ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜᱼᱟ᱾ ᱚᱠᱟ ᱡᱟᱹᱛᱤ ᱨᱮᱱᱟᱝ ᱚᱞ ᱵᱟᱹᱱᱩᱜᱼᱟ, ᱚᱱᱟ ᱡᱟᱹᱛᱤ ᱨᱮᱱᱟᱜ ᱫᱚ ᱫᱟᱫᱟ ᱢᱟᱨᱥᱟᱞ ᱵᱟᱹᱱᱩᱜᱼᱟ᱾ ᱟᱵᱚ ᱠᱚ ᱛᱟᱞᱟᱨᱮ ᱡᱟᱦᱟᱸᱭ ᱠᱚᱣᱟᱜ ᱜᱚᱲᱚ ᱛᱮ, ᱡᱟᱦᱟᱸᱭ ᱠᱚᱣᱟᱜ ᱫᱤᱥᱟᱹ ᱦᱩᱫᱤᱥ ᱛᱮ ᱱᱚᱜᱼᱚᱭ ᱢᱮᱫ ᱢᱟᱨᱥᱟᱞ ᱵᱚᱱ ᱧᱟᱢᱮᱜᱼᱟ, ᱱᱚᱣᱟ ᱨᱮᱫᱚ ᱱᱩᱠᱤᱱ ᱟᱨᱥᱤ ᱴᱩᱰᱩ, ᱟᱹᱨᱥᱤ ᱨᱮᱫᱚ ᱵᱚᱱ ᱧᱮᱞᱚᱜᱼᱟ, ᱢᱮᱱᱠᱷᱟᱱ ᱟᱵᱚ ᱛᱟᱞᱟᱨᱮ ᱡᱟᱦᱟᱸᱭ ᱛᱮᱦᱮᱧ ᱨᱟᱢᱪᱚᱸᱫᱽᱨᱚ ᱴᱩᱰᱩ ᱵᱚᱱ ᱧᱟᱢ ᱟᱠᱟᱫᱮᱭᱟ, ᱱᱩᱠᱩ ᱠᱚᱣᱟᱜ ᱜᱚᱲᱚ ᱛᱮᱜᱮ ᱢᱤᱫᱴᱟᱝ ᱵᱟᱨᱭᱟ ᱫᱚ ᱵᱟᱝ, 300 ᱠᱷᱚᱱ ᱡᱟᱹᱥᱛᱤ ᱱᱚᱝᱠᱟ ᱜᱮ ᱚᱞ ᱤᱛᱩᱱ ᱟᱥᱲᱟ ᱪᱟᱞᱟᱜ ᱠᱟᱱᱟ, ᱡᱟᱦᱟᱸᱨᱮ ᱦᱟᱡᱟᱨ ᱦᱟᱡᱟᱨ ᱯᱟᱹᱴᱷᱩᱣᱟᱹ ᱠᱚ ᱥᱮᱪᱮᱫᱚᱜ ᱠᱟᱱᱟ᱾ ᱟᱫᱚ ᱛᱮᱦᱮᱧ ᱟᱵᱚ ᱱᱚᱣᱟ ᱨᱟᱢᱜᱚᱲ ᱟᱹᱛᱩ ᱨᱮᱱᱟᱜ ᱟᱹᱰᱤ ᱢᱟᱨᱟᱝ ᱱᱟᱜᱟᱢ ᱛᱮᱭᱟᱨᱚᱜ ᱠᱟᱱᱟ ᱡᱮ ᱱᱚᱰᱮ ᱴᱟᱴᱟ ᱥᱴᱤᱞ ᱨᱤᱱ ᱜᱟᱹᱠᱷᱩᱲ ᱜᱚᱢᱠᱮ ᱠᱚ ᱟᱠᱚᱣᱟᱜ ᱡᱟᱸᱜᱟ ᱫᱷᱩᱲᱤ ᱠᱚ ᱠᱚᱴᱟ ᱦᱚᱴᱚ ᱠᱟᱜ ᱠᱟᱱᱟ᱾ ᱟᱫᱚ ᱱᱚᱝᱠᱟ ᱜᱮ ᱡᱟᱦᱟᱸᱭ ᱠᱚ ᱟᱵᱚᱣᱟᱜ ᱞᱟᱹᱭ ᱞᱟᱠᱪᱟᱨ, ᱮᱱᱮᱡ ᱥᱮᱨᱮᱧ, ᱚᱞ ᱯᱟᱲᱦᱟᱣ ᱠᱷᱚᱱ ᱥᱟᱺᱜᱤᱧ ᱥᱮᱫ ᱵᱚᱱ ᱪᱟᱞᱟᱜ ᱠᱟᱱᱟ, ᱩᱱᱠᱩᱣᱟᱜ ᱟᱜᱟᱢ ᱫᱚ ᱧᱩᱛ ᱜᱮᱭᱟ᱾ ᱜᱩᱨᱩ ᱜᱚᱢᱠᱮ ᱢᱮᱱ ᱟᱠᱟᱫᱼᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫ᱾" ᱟᱫᱚ ᱡᱮᱛᱮ ᱦᱚᱲᱛᱮ ᱢᱤᱫᱴᱮᱱ ᱥᱮᱨᱮᱧ ᱛᱟᱞᱟᱛᱮ ᱱᱩᱠᱤᱱ ᱴᱩᱰᱩ ᱜᱚᱢᱠᱮ ᱛᱟᱹᱠᱤᱱ ᱵᱚᱱ ᱟᱛᱟᱝ ᱫᱟᱨᱟᱢ ᱠᱤᱱᱟ ᱟᱨ ᱚᱱᱟ ᱯᱚᱨᱮ ᱢᱟᱲᱟᱝ ᱥᱮᱫ ᱵᱚᱱ ᱠᱟᱛᱷᱟᱭᱟ᱾ ᱦᱳᱭ, ᱡᱮᱛᱮ ᱜᱮᱵᱚᱱ ᱥᱮᱨᱮᱧᱟ, ᱦᱮᱸ ᱥᱮ? ᱱᱚᱝᱠᱟᱱ ᱮᱱᱠᱷᱟᱱ ᱢᱟ ᱤᱧ ᱜᱮ, ᱦᱳᱭ᱾ ᱟᱫᱚ ᱢᱟᱥᱮ, ᱟᱥᱲᱟ ᱯᱟᱦᱴᱟ ᱠᱷᱚᱱ ᱡᱟᱦᱟᱸ ᱫᱟᱨᱟᱢ ᱫᱟᱜ ᱥᱮᱨᱮᱧ ᱥᱟᱯᱲᱟᱣ ᱠᱟᱱᱟ, ᱚᱱᱟ ᱢᱟᱲᱟᱝ ᱵᱚᱱ ᱟᱹᱲᱛᱤ ᱞᱮᱜᱮ, ᱛᱟᱨᱯᱚᱨᱮ ᱢᱟᱲᱟᱝ ᱥᱮᱫᱟᱜ ᱜᱮ ᱠᱟᱹᱢᱤ᱾